ᱢᱤᱥᱨᱮ ᱢᱮᱱᱟᱜ ᱥᱟᱱᱟᱢ ᱵᱚᱭᱦᱟ ᱢᱤᱥᱨᱟ ᱠᱚ, ᱡᱤᱥᱩ ᱢᱟᱹᱥᱤ ᱧᱩᱛᱩᱢ ᱛᱮ ᱫᱩᱞᱟᱹᱲ ᱡᱚᱦᱟᱨ᱾ ᱛᱮᱦᱮᱧ ᱵᱚᱱ ᱧᱮᱞᱟ ᱡᱮ ᱵᱤᱥᱮᱥ ᱵᱟᱵᱚᱛ ᱨᱮᱭᱟᱜ ᱵᱟᱭᱵᱮᱞ ᱠᱟᱛᱷᱟ᱾ ᱨᱳᱢᱤᱭᱳ ᱫᱮᱥ ᱨᱮ ᱱᱚᱣᱟ ᱨᱮ ᱚᱞ ᱟᱠᱟᱱᱟ, ᱮᱱᱛᱮ ᱟᱢᱟᱜ ᱢᱚᱪᱟᱛᱮ ᱡᱤᱥᱩ ᱫᱚ ᱯᱨᱚᱵᱷᱩ ᱠᱟᱱᱟᱭ ᱢᱮᱱᱛᱮᱢ ᱟᱸᱜᱚᱪ ᱞᱮᱱᱠᱷᱟᱱ ᱟᱨ ᱤᱥᱚᱨ ᱫᱚ ᱜᱚᱡ ᱠᱚ ᱠᱷᱚᱱ ᱩᱱᱤᱭᱮ ᱵᱮᱨᱮᱫ ᱠᱮᱫᱮᱭᱟ ᱢᱮᱱᱛᱮ ᱟᱢᱟᱜ ᱚᱱᱛᱚᱨ ᱨᱮᱢ ᱯᱟᱹᱛᱭᱟᱹᱣ ᱞᱮᱱᱠᱷᱟᱱ ᱫᱚᱢ ᱵᱟᱧᱪᱟᱜᱼᱟ᱾ ᱮᱯᱷᱤᱥᱤ 2 ᱨᱮᱭᱟᱜ 8, 9 ᱠᱷᱚᱱᱟᱜ 10 ᱨᱮ ᱱᱚᱣᱟᱭ ᱥᱚᱫᱚᱨᱟ, ᱮᱱᱛᱮ ᱫᱟᱭᱟ ᱛᱮᱯᱮ ᱵᱟᱧᱪᱟᱣ ᱟᱠᱟᱱᱟ, ᱵᱤᱥᱮᱥ ᱛᱮ, ᱟᱨ ᱚᱱᱟ ᱫᱚ ᱟᱯᱮ ᱠᱷᱚᱱᱟᱜ ᱫᱚ ᱵᱟᱝ, ᱤᱥᱚᱨᱟᱜ ᱫᱟᱱ ᱠᱟᱱᱟ, ᱟᱨ ᱠᱟᱹᱢᱤ ᱛᱮᱭᱟᱜ ᱦᱚᱸ ᱵᱟᱝ ᱠᱟᱱᱟ, ᱡᱮᱢᱚᱱ ᱚᱠᱚᱭ ᱦᱚᱸ ᱟᱞᱚ ᱠᱚ ᱥᱟᱨᱦᱟᱣ᱾ ᱩᱱᱤᱭᱟᱜ ᱠᱟᱹᱢᱤᱭᱟᱜ ᱠᱟᱱ ᱢᱟᱵᱚᱱ, ᱮᱱᱛᱮ ᱢᱟᱹᱥᱤ ᱡᱤᱥᱩ ᱨᱮ ᱥᱤᱨᱡᱟᱹᱣ ᱠᱟᱱᱟ ᱵᱚᱱ ᱵᱷᱟᱜᱮ ᱠᱟᱹᱢᱤ ᱠᱚ ᱞᱟᱹᱜᱤᱫ᱾ ᱚᱱᱮ ᱩᱱᱠᱩ ᱤᱥᱚᱨ ᱫᱚᱭ ᱛᱮᱭᱟᱨ ᱞᱟᱦᱟ ᱞᱮᱫ, ᱡᱮᱢᱚᱱ ᱚᱱᱟ ᱠᱚᱨᱮ ᱫᱷᱩᱨᱟᱹᱣ ᱟᱠᱟᱱ ᱵᱚᱱ ᱛᱟᱦᱮᱱ᱾ ᱨᱳᱢᱤᱭᱳ 10 ᱨᱮᱭᱟᱜ 17 ᱱᱚᱣᱟᱭ ᱥᱚᱫᱚᱨᱟ, ᱯᱟᱹᱛᱭᱟᱹᱣ ᱫᱚ ᱟᱸᱡᱚᱢ ᱛᱮ ᱦᱩᱭᱩᱜ ᱠᱟᱱᱟ, ᱟᱨ ᱟᱸᱡᱚᱢ ᱫᱚ ᱢᱟᱹᱥᱤᱭᱟᱜ ᱠᱟᱛᱷᱟ ᱛᱮ᱾ ᱯᱟᱹᱛᱭᱟᱹᱣ ᱫᱚ ᱟᱸᱡᱚᱢᱟᱜ ᱛᱮ ᱦᱩᱭᱩᱜ ᱠᱟᱱᱟ, ᱟᱨ ᱟᱸᱡᱚᱢ ᱫᱚ ᱢᱟᱹᱥᱤᱭᱟᱜ ᱠᱟᱛᱷᱟ ᱛᱮ᱾ ᱮᱵᱽᱨᱤ 11 ᱨᱮᱭᱟᱜ 6 ᱨᱮ ᱱᱚᱣᱟᱭ ᱥᱚᱫᱚᱨᱟ, ᱟᱨ ᱵᱤᱥᱣᱟᱥ ᱵᱮᱜᱚᱨ ᱛᱮ ᱤᱥᱥᱚᱨ ᱠᱷᱩᱥᱤ ᱦᱚᱪᱚᱭ ᱫᱚ ᱚᱦᱚ ᱦᱩᱭ ᱫᱟᱲᱮ ᱞᱮᱱᱟ᱾ ᱮᱱᱛᱮ ᱤᱥᱥᱚᱨ ᱴᱷᱮᱱ ᱥᱩᱨᱩᱜ ᱠᱟᱹᱱᱤᱡ ᱫᱚ ᱯᱟᱹᱛᱭᱟᱹᱣ ᱡᱟᱹᱨᱩᱲ ᱜᱮᱛᱟᱭᱟ᱾ ᱮᱵᱽᱨᱤ 11 ᱨᱮᱭᱟᱜ 1 ᱨᱮ ᱱᱚᱣᱟᱭ ᱥᱚᱫᱚᱨᱟ, ᱢᱮᱱᱠᱷᱟᱱ ᱵᱤᱥᱣᱟᱥ ᱫᱚ ᱟᱥᱚᱜ ᱠᱟᱱᱟ ᱠᱚ ᱨᱮᱭᱟᱜ ᱠᱷᱟᱹᱴᱤ ᱛᱮᱫ ᱠᱟᱱᱟ, ᱵᱟᱝ ᱧᱮᱞᱚᱜ ᱠᱟᱱᱟ ᱠᱚ ᱨᱮᱭᱟᱜ ᱥᱟᱹᱵᱩᱛ ᱜᱮ᱾ ᱢᱟᱛᱷᱤᱭᱩ 11 ᱨᱮᱭᱟᱜ 23 ᱠᱷᱚᱱᱟᱜ 24 ᱨᱮ ᱱᱚᱣᱟᱭ ᱥᱚᱫᱚᱨᱟ, ᱥᱟᱹᱨᱤᱜᱤᱧ ᱢᱮᱛᱟᱯᱮ ᱠᱟᱱᱟ, ᱡᱟᱦᱟᱸᱭ ᱜᱮ ᱱᱚᱣᱟ ᱵᱩᱨᱩᱭ ᱢᱮᱛᱟᱜ ᱩᱴᱷᱟᱹᱜ ᱢᱟ ᱟᱨ ᱡᱟᱞᱟᱯᱩᱨᱤ ᱨᱮ ᱠᱷᱟᱫᱽᱞᱮᱜ ᱢᱟ ᱟᱨ ᱟᱡ ᱚᱱᱛᱚᱨ ᱨᱮ ᱠᱷᱟᱹᱡᱩᱜ ᱟᱞᱚᱭ ᱫᱤᱜᱫᱷᱟᱹ, ᱵᱤᱪᱠᱚᱢ ᱯᱟᱹᱛᱭᱟᱹᱣ ᱚᱠᱟᱴᱟᱜ ᱮ ᱢᱮᱱ ᱚᱱᱟ ᱦᱩᱭᱩᱜᱼᱟ ᱢᱮᱱᱛᱮ, ᱮᱸᱰᱮᱠᱷᱟᱱ ᱦᱩᱭ ᱜᱚᱫ ᱛᱟᱭᱟ᱾ ᱚᱱᱟ ᱤᱭᱟᱹᱛᱤᱧ ᱢᱮᱛᱟᱯᱮ ᱠᱟᱱᱟ, ᱡᱟᱦᱟᱱᱟᱜ ᱜᱮᱯᱮ ᱠᱚᱭ ᱟᱨ ᱯᱮ ᱠᱷᱚᱡᱽ, ᱚᱱᱟ ᱠᱚᱯᱮ ᱧᱟᱢ ᱟᱠᱟᱫᱟ ᱢᱮᱱᱛᱮ ᱯᱟᱹᱛᱭᱟᱹᱜ ᱯᱮ, ᱠᱷᱟᱱ ᱦᱩᱭᱩᱜ ᱛᱟᱯᱮᱭᱟ᱾ ᱫᱤᱛᱤᱭᱚ ᱠᱚᱨᱤᱱᱛᱷᱤᱭᱚ 4 ᱨᱮ 18 ᱱᱚᱣᱟ ᱥᱚᱫᱚᱨᱟ, ᱧᱮᱞᱚᱜ ᱠᱟᱱᱟ ᱠᱚ ᱥᱮᱫ ᱢᱟ ᱵᱟᱝ, ᱢᱮᱱᱠᱷᱟᱱ ᱵᱟᱝ ᱧᱮᱞᱚᱜ ᱠᱟᱱᱟᱜ ᱠᱚ ᱥᱮᱫ ᱜᱮᱞᱮ ᱵᱮᱸᱜᱮᱫ ᱮᱫᱟ᱾ ᱮᱱᱛᱮ ᱧᱮᱞᱚᱜ ᱠᱟᱱᱟᱜ ᱠᱚ ᱫᱚ ᱟᱹᱨᱥᱤᱝ ᱵᱟᱹᱨᱥᱤᱝ ᱨᱮᱭᱟᱜ ᱜᱮ, ᱢᱮᱱᱠᱷᱟᱱ ᱵᱟᱝ ᱧᱮᱞᱚᱜ ᱠᱟᱱᱟᱜ ᱠᱚᱫᱚ ᱡᱟᱭᱡᱩᱜᱽ ᱠᱟᱱᱟ᱾ ᱡᱚᱦᱚᱱᱮ ᱚᱞ ᱟᱠᱟᱫ ᱵᱷᱟᱜᱮ ᱥᱚᱢᱵᱟᱫ 3 ᱨᱮᱭᱟᱜ 16 ᱠᱷᱚᱱᱟᱜ 18᱾ ᱮᱱᱛᱮ ᱤᱥᱚᱨ ᱫᱚ ᱫᱷᱟᱹᱨᱛᱤ ᱨᱮᱱ ᱠᱚ ᱱᱚᱝᱠᱟᱭ ᱫᱩᱞᱟᱹᱲ ᱠᱮᱫ ᱠᱚᱣᱟ, ᱟᱡ ᱨᱮᱱ ᱮᱥᱠᱟᱨ ᱡᱟᱱᱟᱢ ᱦᱚᱯᱚᱱ ᱜᱮ ᱮᱢ ᱠᱮᱫᱮᱭᱟ, ᱡᱮᱢᱚᱱ ᱩᱱᱤ ᱨᱮ ᱯᱟᱹᱛᱭᱟᱹᱣ ᱢᱤᱫ ᱜᱮ ᱢᱤᱫ ᱦᱚᱲ ᱟᱞᱚ ᱠᱚ ᱱᱚᱥᱴᱚᱜ, ᱵᱤᱪᱠᱚᱢ ᱡᱟᱭᱡᱩᱜᱽ ᱡᱤᱭᱚᱱ ᱛᱟᱦᱮᱱ ᱛᱟᱠᱚ᱾ ᱮᱱᱛᱮ ᱤᱥᱚᱨ ᱫᱚ ᱟᱡ ᱨᱮᱱ ᱦᱚᱯᱚᱱ ᱫᱷᱟᱹᱨᱛᱤ ᱛᱮ ᱵᱟᱭ ᱠᱩᱞ ᱞᱮᱫᱮᱭᱟ ᱫᱷᱟᱹᱨᱛᱤ ᱨᱮᱱ ᱠᱚ ᱵᱤᱪᱟᱹᱨ ᱠᱚ ᱞᱟᱹᱜᱤᱫ ᱫᱚ, ᱢᱮᱱᱠᱷᱟᱱ ᱡᱮᱢᱚᱱ ᱫᱷᱟᱹᱨᱛᱤ ᱨᱮᱱ ᱠᱚ ᱩᱱᱤ ᱦᱚᱛᱮᱛᱮ ᱵᱟᱧᱪᱟᱜ᱾ ᱩᱱᱤ ᱨᱮ ᱯᱟᱹᱛᱭᱟᱹᱣ ᱟᱠᱟᱱᱤᱡ ᱫᱚ ᱵᱟᱭ ᱵᱤᱪᱟᱹᱨ ᱦᱚᱪᱚ ᱟᱠᱟᱱᱟ, ᱵᱟᱝ ᱯᱟᱹᱛᱭᱟᱹᱣᱤᱡ ᱫᱚ ᱱᱤᱛ ᱦᱚᱸᱭ ᱵᱤᱪᱟᱹᱨ ᱦᱚᱪᱚᱜ ᱠᱟᱱ ᱜᱮᱭᱟ᱾ ᱮᱱᱛᱮ ᱤᱥᱚᱨ ᱨᱮᱱ ᱮᱥᱠᱟᱨ ᱡᱟᱱᱟᱢ ᱦᱚᱯᱚᱱ ᱧᱩᱛᱩᱢ ᱨᱮ ᱵᱟᱭ ᱯᱟᱹᱛᱭᱟᱹᱜ ᱠᱟᱱ ᱠᱚᱫᱚ᱾ ᱦᱚᱯᱚᱱ ᱨᱮ ᱯᱟᱹᱛᱭᱟᱹᱣᱤᱡ ᱫᱚ ᱡᱟᱭᱡᱩᱜᱽ ᱡᱤᱭᱚᱱ ᱢᱮᱱᱟᱜ ᱛᱟᱭᱟ, ᱢᱮᱱᱠᱷᱟᱱ ᱦᱚᱯᱚᱱ ᱨᱮᱭᱟᱜ ᱵᱮᱵᱟᱛᱟᱣᱤᱡ ᱫᱚ ᱡᱤᱭᱚᱱ ᱚᱦᱚᱭ ᱧᱮᱞᱟ, ᱵᱤᱪᱠᱚᱢ ᱤᱥᱚᱨᱟᱜ ᱮᱫᱨᱮ ᱩᱱᱤ ᱩᱯᱚᱨ ᱨᱮ ᱛᱟᱦᱮᱱᱟ᱾ ᱡᱚᱦᱚᱱ 3 ᱨᱮᱭᱟᱜ 36 ᱨᱮ ᱱᱚᱣᱟ ᱚᱞ ᱟᱠᱟᱱᱟ᱾ ᱡᱟᱠᱚᱵ ᱪᱤᱴᱷᱤ 1 ᱦᱟᱹᱴᱤᱧ 3 ᱠᱷᱚᱱᱟᱜ 8 ᱫᱷᱟᱹᱵᱤᱡ᱾ ᱱᱚᱣᱟ ᱵᱟᱰᱟᱭ ᱠᱟᱛᱮ ᱡᱮ ᱟᱯᱮᱭᱟᱜ ᱵᱤᱥᱮᱥ ᱨᱮᱭᱟᱜ ᱵᱤᱰᱟᱹᱣ ᱴᱟᱨᱦᱟᱣ ᱫᱚ ᱥᱟᱹᱵᱟᱹᱨᱤᱭᱮ ᱦᱩᱭ ᱦᱚᱪᱚᱭᱮᱫᱟ, ᱟᱨ ᱥᱟᱹᱵᱟᱹᱨᱤ ᱫᱚ ᱯᱩᱨᱟᱹ ᱠᱟᱹᱢᱤ ᱵᱟᱨᱮ ᱦᱩᱭ ᱦᱚᱪᱚᱭ ᱢᱟ, ᱡᱮᱢᱚᱱ ᱥᱟᱹᱵᱤᱛ ᱟᱨ ᱯᱩᱨᱟᱹ ᱩᱛᱟᱹᱨ ᱜᱮ ᱦᱩᱭᱩᱜ, ᱟᱨ ᱪᱮᱫ ᱦᱚᱸ ᱟᱞᱚᱯᱮ ᱠᱷᱟᱴᱚ ᱵᱟᱲᱚᱜ᱾ ᱢᱮᱱᱠᱷᱟᱱ ᱟᱯᱮ ᱢᱩᱫᱽᱨᱮ ᱡᱟᱦᱟᱸᱭ ᱦᱚᱲ ᱟᱹᱠᱤᱞ ᱛᱮ ᱠᱷᱟᱴᱚ ᱵᱟᱲᱚᱜᱚᱜ ᱠᱟᱱᱟᱭ, ᱮᱸᱰᱮᱠᱷᱟᱱ ᱤᱥᱚᱨ ᱴᱷᱮᱱ ᱠᱚᱭ ᱢᱟ᱾ ᱚᱱᱮ ᱩᱱᱤ ᱠᱩᱥᱤᱛᱮ ᱟᱨ ᱵᱮᱜᱚᱨ ᱫᱷᱚᱢᱠᱟᱣ ᱛᱮ ᱡᱚᱛᱚ ᱠᱚᱭ ᱮᱢᱟ ᱠᱚ ᱠᱟᱱᱟ, ᱟᱫᱚ ᱮᱢᱟᱭᱟ᱾ ᱢᱮᱱᱠᱷᱟᱱ ᱯᱟᱹᱛᱭᱟᱹᱣ ᱛᱮ ᱠᱚᱭ ᱢᱟ, ᱡᱟᱦᱟᱱᱟᱜ ᱵᱮᱜᱚᱨ ᱫᱤᱜᱫᱷᱟᱹ ᱛᱮᱜᱮ᱾ ᱮᱱᱛᱮ ᱫᱤᱜᱫᱷᱟᱹ ᱠᱟᱹᱱᱤᱡ ᱫᱚ ᱡᱟᱞᱟᱯᱩᱨᱤ ᱨᱮᱭᱟᱜ ᱰᱷᱮᱣ ᱞᱮᱠᱟᱱᱤᱡ, ᱚᱱᱮ ᱚᱠᱚᱭ ᱦᱚᱭᱛᱮ ᱚᱱᱛᱮ ᱱᱚᱛᱮ ᱰᱷᱟᱠᱟ ᱤᱫᱤᱜ ᱠᱟᱱ ᱟᱨ ᱥᱚᱠᱚᱡᱚᱜ ᱠᱟᱱᱟᱭ᱾ ᱚᱱᱠᱟᱱ ᱦᱚᱲ ᱫᱚ ᱮᱱᱛᱮ ᱟᱞᱚᱭ ᱵᱩᱡᱷᱟᱹᱣ ᱢᱟ ᱯᱨᱚᱵᱷᱩ ᱴᱷᱮᱱ ᱠᱷᱚᱱ ᱡᱟᱦᱟᱱᱟᱜ ᱮ ᱧᱟᱢᱟ ᱢᱮᱱᱛᱮ᱾ ᱚᱱᱠᱟᱱ ᱦᱚᱲ ᱜᱮ ᱚᱠᱚᱭ ᱦᱚᱸ ᱵᱟᱨ ᱢᱚᱱ ᱠᱟᱱ ᱟᱨ ᱟᱡᱟᱜ ᱡᱚᱛᱚ ᱦᱚᱨ ᱠᱚᱨᱮᱭᱮ ᱵᱮᱠᱟᱡᱚᱜ᱾